ᱟᱵᱚᱣᱟᱜ ᱡᱟᱦᱟᱸ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱨᱮ ᱞᱮᱵᱮᱞ 1 ᱵᱤᱱᱤᱰ ᱨᱮ ᱡᱟᱦᱟᱸ ᱠᱚ ᱚᱱᱚᱬᱦᱮ ᱢᱮᱱᱟᱜ ᱛᱟᱵᱚᱱᱟ, ᱚᱱᱟ ᱢᱩᱫᱽᱨᱮ ᱫᱟᱢᱟᱱ ᱚᱱᱚᱬᱦᱮ ᱢᱟᱱᱚᱛᱟᱱ ᱥᱟᱹᱫᱷᱩ ᱨᱟᱢᱪᱟᱸᱫᱽ ᱢᱩᱨᱢᱩᱣᱟᱜ ᱚᱱᱚᱞᱢᱟᱞᱟ ᱠᱷᱚᱱ ᱡᱟᱦᱟᱸ ᱚᱱᱚᱬᱦᱮ ᱟᱹᱰᱤ ᱡᱟᱹᱨᱩᱲ ᱠᱟᱱ ᱛᱟᱵᱚᱱᱟ ᱵᱤᱱᱤᱰ ᱵᱟᱠᱷᱨᱟ ᱛᱮ, ᱱᱚᱣᱟ ᱜᱮ ᱛᱷᱚᱲᱟ ᱱᱟᱥᱮᱭᱟᱜ ᱪᱟᱨᱪᱟ ᱦᱩᱭᱩᱜ ᱠᱟᱱᱟ᱾ ᱟᱨ ᱚᱱᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱳᱨ ᱵᱮᱲᱟ, ᱥᱟᱹᱫᱷᱩ ᱨᱟᱢᱪᱟᱸᱫᱽ ᱢᱩᱨᱢᱩ᱾ ᱱᱚᱣᱟ ᱫᱚ ᱱᱚᱝᱠᱟ: ᱪᱮᱬᱮ ᱠᱚᱠᱚ ᱪᱮᱨᱚ ᱵᱮᱨᱚᱭ ᱧᱤᱫᱟᱹ ᱪᱟᱵᱟᱜ ᱠᱟᱱᱟ᱾ ᱜᱷᱟᱥ ᱪᱚᱴ ᱨᱮ ᱯᱩᱨᱩᱭ ᱯᱩᱨᱩᱭ ᱥᱤᱥᱤᱨ ᱧᱩᱨᱩᱜ ᱠᱟᱱᱟ᱾ ᱢᱚᱱᱮ ᱡᱤᱣᱤ ᱨᱮᱭᱟᱲ ᱮᱱᱟ ᱦᱤᱥᱤᱫ ᱦᱤᱥᱤᱫ ᱦᱚᱭ ᱛᱮ᱾ ᱵᱟᱜᱟᱱ ᱨᱮᱭᱟᱜ ᱡᱚᱵᱟ ᱢᱟᱹᱞᱤ ᱥᱟᱨᱮᱲ ᱮᱱᱟ ᱥᱟᱨ ᱛᱮ᱾ ᱦᱚᱨ ᱦᱚᱨ ᱛᱮ ᱵᱟᱦᱟ ᱥᱚᱛᱮ ᱜᱚᱴᱟ ᱴᱟᱯᱟᱣ ᱮᱱᱟ᱾ ᱡᱚᱯᱚᱨ ᱡᱚᱞᱮ ᱞᱮᱭᱚᱨ ᱠᱚᱫᱚᱨ ᱢᱚᱡᱽ ᱛᱮ ᱦᱤᱞᱟᱹᱣ ᱮᱱᱟ᱾ ᱛᱤᱡᱩ ᱩᱨᱩ ᱦᱤᱡᱩᱜ ᱟᱠᱚ, ᱪᱚᱯᱚᱡᱟᱠᱚ ᱨᱟᱥᱟ᱾ ᱨᱟᱹᱥᱠᱟᱹ ᱛᱮᱠᱚ ᱯᱷᱟᱨᱠᱟᱣ ᱮᱱᱟ ᱛᱤᱛᱯᱤᱛᱟᱹ ᱠᱚ ᱟᱥᱟ᱾ ᱯᱩᱨᱵᱟ ᱨᱤᱢᱤᱞ ᱡᱮᱜᱮᱫ ᱡᱮᱜᱮᱫ ᱵᱮᱲᱟᱭ ᱨᱟᱠᱟᱵ ᱦᱟᱹᱱᱤ᱾ ᱜᱤᱫᱽᱨᱟᱹ ᱟᱯᱮ ᱵᱮᱨᱮᱫ ᱠᱟᱛᱮ ᱧᱮᱞᱮ ᱯᱮᱥᱮ ᱩᱱᱤ᱾ ᱤᱥᱤ ᱟᱨᱟᱲ ᱜᱚᱜ ᱠᱟᱛᱮ ᱪᱟᱞᱟᱜ ᱠᱟᱱᱟᱭ ᱪᱟᱹᱥᱤ᱾ ᱵᱷᱤᱰᱤ ᱢᱮᱨᱚᱢ ᱥᱩᱛᱩᱜ ᱠᱟᱛᱮ ᱦᱟᱱᱠᱩ ᱜᱩᱛᱤ ᱫᱟᱹᱥᱤ᱾ ᱡᱚᱢ ᱡᱚᱢ ᱯᱮ ᱵᱟᱥᱠᱮ ᱢᱟᱹᱰᱤ, ᱦᱚᱨᱚᱜ ᱛᱟᱯᱮ ᱫᱷᱩᱛᱤ, ᱚᱞᱚᱜ ᱥᱮᱬᱟ ᱞᱟᱹᱜᱤᱫ ᱟᱯᱮ ᱥᱟᱡᱟᱣ ᱛᱟᱯᱮ ᱯᱩᱛᱷᱤ᱾ ᱦᱚᱨᱛᱮ ᱪᱟᱞᱟᱜ ᱜᱟᱛᱮ ᱛᱩᱞᱩᱡ ᱟᱞᱚ ᱴᱷᱟᱹᱭ ᱪᱤᱭᱟᱹ ᱯᱮ᱾ ᱟᱯᱮ ᱴᱷᱟᱶ ᱛᱮ ᱫᱩᱲᱩᱵ ᱠᱟᱛᱮ ᱚᱞᱚᱜ ᱥᱮᱬᱟᱭ ᱟᱯᱮ᱾ ᱱᱚᱰᱮ ᱚᱱᱚᱞᱤᱭᱟᱹ, ᱚᱱᱚᱲᱦᱤᱭᱟᱹ ᱢᱟᱱᱚᱛᱟᱱ ᱥᱟᱹᱫᱷᱩ ᱨᱟᱢᱪᱟᱸᱫᱽ ᱢᱩᱨᱢᱩ ᱟᱹᱰᱤ ᱵᱷᱟᱹᱜᱤ ᱱᱚᱣᱟ ᱚᱱᱚᱬᱦᱮ ᱵᱷᱳᱨ ᱵᱮᱲᱟ ᱨᱮ ᱟᱹᱰᱤ ᱥᱟᱯᱷᱟ, ᱟᱹᱰᱤ ᱯᱩᱥᱴᱟᱹᱣ ᱢᱟᱹᱪᱷᱤ ᱛᱮ ᱟᱵᱚᱣᱟᱜ ᱥᱤᱢᱨᱟ ᱠᱷᱚᱱ ᱯᱚᱨᱤᱵᱮᱥ ᱨᱮ ᱥᱮ ᱥᱟᱪᱟᱨ ᱨᱮ ᱪᱮᱫ ᱞᱮᱠᱟ ᱵᱚᱫᱞᱟᱣ ᱦᱤᱡᱩᱜᱼᱟ, ᱵᱚᱫᱚᱞ ᱦᱤᱡᱩᱜᱼᱟ, ᱱᱚᱣᱟ ᱟᱭᱟᱜ ᱫᱷᱟᱨ ᱚᱱᱚᱞ ᱛᱟᱞᱟᱛᱮ ᱵᱷᱟᱹᱜᱤ ᱢᱟᱹᱪᱷᱤ ᱛᱮ ᱯᱩᱥᱴᱟᱹᱣ ᱟᱠᱟᱫᱟ᱾ ᱚᱱᱠᱟ ᱜᱮ ᱧᱮᱞᱚᱜ ᱠᱟᱱᱟ, ᱱᱚᱣᱟ ᱚᱱᱚᱬᱦᱮ ᱡᱩᱫᱤ ᱫᱚᱦᱲᱟ ᱛᱮᱵᱚ ᱰᱷᱮᱨ ᱵᱚ ᱵᱷᱟᱸᱜᱟᱣ ᱞᱮᱠᱷᱟᱱ ᱧᱮᱞᱚᱜ ᱠᱟᱱᱟ ᱪᱮᱫ ᱞᱮᱠᱟ ᱪᱮᱬᱮ ᱠᱚᱠᱚ ᱪᱮᱨᱚ ᱵᱮᱨᱚᱭ ᱧᱤᱫᱟᱹ ᱪᱟᱵᱟᱜ ᱠᱟᱱ, ᱜᱷᱟᱥ ᱪᱚᱴ ᱨᱮ ᱯᱩᱨᱩᱭ ᱯᱩᱨᱩᱭ ᱥᱤᱥᱤᱨ ᱧᱩᱨᱩᱜ ᱠᱟᱱ᱾ ᱱᱚᱣᱟ ᱫᱚ ᱟᱹᱰᱤ ᱥᱟᱯᱷᱟ ᱛᱮᱜᱮ ᱵᱩᱡᱷᱟᱹᱣ ᱧᱟᱢᱚᱜ ᱠᱟᱱ ᱛᱟᱵᱚᱱᱟ᱾ ᱟᱨ ᱥᱤᱢ ᱨᱟᱜ ᱯᱟᱨᱚᱢ ᱠᱟᱛᱮ ᱪᱟᱸᱫᱚ ᱫᱮᱞᱟ ᱫᱮᱞᱤ ᱞᱟᱦᱟᱨᱮ ᱪᱮᱠᱟ ᱧᱮᱞ ᱧᱟᱢᱚᱜᱼᱟ, ᱪᱮᱬᱮ ᱠᱚᱠᱚ ᱪᱮᱨᱚ ᱵᱮᱨᱚᱭᱟ, ᱜᱷᱟᱥ ᱨᱮ ᱧᱮᱞ ᱧᱟᱢᱚᱜᱼᱟ ᱥᱤᱥᱤᱨ ᱧᱩᱨᱦᱟᱹᱣ ᱠᱟᱱᱟ᱾ ᱱᱚᱣᱟ ᱵᱤᱥᱚᱭ ᱜᱮ ᱟᱹᱰᱤ ᱢᱩᱦᱤᱢ ᱢᱟᱹᱪᱷᱤ ᱛᱮ, ᱥᱟᱯᱷᱟ ᱢᱟᱹᱪᱷᱤ ᱛᱮ ᱢᱚᱡᱽ ᱜᱮ ᱚᱞ ᱯᱩᱥᱴᱟᱹᱣ ᱟᱠᱟᱫ ᱛᱟᱵᱚᱱᱟ᱾ ᱚᱱᱟ ᱥᱟᱶᱛᱮ ᱟᱵᱚᱣᱟᱜ ᱢᱚᱱ ᱚᱱᱛᱚᱨ ᱨᱮ ᱪᱮᱫᱠᱟ, ᱟᱵᱚᱣᱟᱜ ᱜᱩᱱᱟᱹᱱ ᱢᱩᱫᱽ ᱨᱮ ᱪᱮᱫᱠᱟ, ᱩᱭᱦᱟᱹᱨ ᱢᱩᱫᱽ ᱨᱮ ᱪᱮᱫᱠᱟ, ᱟᱹᱭᱠᱟᱹᱣ ᱢᱩᱫᱽ ᱨᱮ ᱪᱮᱫᱠᱟ ᱜᱩᱱᱟᱹᱱ ᱠᱚ ᱯᱟᱞᱴᱟᱜ ᱛᱟᱵᱚᱱᱟ, ᱚᱱᱟ ᱦᱚᱸᱭ ᱚᱞ ᱯᱩᱥᱴᱟᱹᱣ ᱟᱠᱟᱫ ᱛᱟᱵᱚᱱᱟ᱾ ᱱᱚᱣᱟ ᱫᱚ ᱱᱚᱝᱠᱟ, ᱢᱚᱱᱮ ᱡᱤᱣᱤ ᱨᱮᱭᱟᱲ ᱮᱱᱟ ᱦᱤᱥᱤᱫ ᱦᱤᱥᱤᱫ ᱦᱚᱭ ᱛᱮ, ᱵᱟᱜᱟᱱ ᱨᱮᱭᱟᱜ ᱡᱚᱵᱟ ᱢᱟᱹᱞᱤ ᱥᱟᱨᱮᱱᱟ ᱥᱟᱶᱛᱮ, ᱦᱚᱭ ᱦᱚᱨᱛᱮ ᱵᱟᱦᱟ ᱥᱚᱛᱮ ᱜᱚᱴᱟ ᱴᱟᱯᱟᱣ ᱮᱱᱟ, ᱡᱚᱠᱚᱨ ᱡᱚᱞᱮ ᱞᱮᱭᱚᱨ ᱠᱚᱫᱚᱨ ᱢᱚᱡᱽ ᱛᱮ ᱦᱤᱞᱟᱹᱣ ᱮᱱᱟ᱾ ᱛᱟᱦᱞᱮ ᱚᱱᱠᱟ ᱜᱮ ᱧᱮᱞᱚᱜ ᱠᱟᱱᱟ, ᱡᱚᱵᱟ ᱢᱟᱹᱞᱤ ᱠᱚ ᱥᱟᱨᱮᱱᱟ, ᱟᱨ ᱪᱮᱫ ᱪᱤᱠᱟᱹᱭᱮᱱᱟ ᱡᱮ ᱵᱷᱳᱨ ᱛᱮ ᱵᱟᱦᱟ ᱥᱚᱛᱮ ᱜᱚᱴᱟ ᱢᱚᱡᱽ ᱜᱮ ᱥᱚᱸᱫᱷᱟᱲ ᱛᱮ ᱥᱚᱸ ᱠᱚ ᱯᱟᱥᱱᱟᱣ ᱮᱱᱟ᱾ ᱚᱱᱟ ᱥᱟᱶᱛᱮ ᱪᱮᱫ ᱧᱮᱞᱚᱜ ᱠᱟᱱᱟ, ᱛᱤᱡᱩ ᱩᱨᱩ ᱠᱚ, ᱛᱤᱡᱩ ᱩᱨᱩ ᱦᱤᱡᱩᱜ ᱟᱠᱚ, ᱪᱚᱯᱚᱡᱟ ᱠᱚ ᱨᱟᱥᱟ᱾ ᱪᱮᱫᱟᱜ ᱨᱟᱥᱟ ᱠᱚ ᱪᱚᱯᱚᱡᱟ? ᱵᱟᱦᱟ ᱨᱮᱱᱟᱜ, ᱥᱳᱱᱟᱦᱟᱨ ᱵᱟᱦᱟ ᱢᱚᱡᱽ ᱜᱮ ᱵᱟᱦᱟᱭᱮᱱᱟ, ᱪᱟᱸᱫᱳ ᱨᱟᱠᱟᱵ ᱥᱟᱶᱛᱮ ᱵᱟᱦᱟ ᱠᱚ ᱯᱷᱩᱴᱟᱹᱣ ᱮᱱᱟ, ᱚᱱᱟ ᱥᱚᱸᱫᱷᱟᱲ ᱦᱮᱲᱮᱢ ᱨᱟᱥᱟ ᱠᱚ ᱪᱚᱯᱚᱡ ᱞᱟᱹᱜᱤᱫ ᱩᱱᱠᱩ ᱛᱤᱡᱩ ᱩᱨᱩ ᱦᱚᱸᱠᱚ ᱦᱮᱡ ᱮᱱᱟ ᱟᱨ ᱪᱮᱫ ᱠᱚ ᱪᱤᱠᱟᱹ ᱠᱮᱫᱟ? ᱵᱟᱦᱟ ᱨᱮᱱᱟᱜ ᱨᱟᱥᱟ ᱠᱚ ᱪᱚᱯᱚᱡ ᱮᱫᱟ᱾ ᱨᱟᱹᱥᱠᱟᱹ ᱛᱮᱠᱚ ᱯᱷᱟᱨᱠᱟᱣ ᱮᱱᱟ ᱛᱤᱨᱯᱤᱛᱟᱹᱠ ᱟᱥᱟ᱾ ᱚᱱᱠᱟ ᱜᱮ ᱧᱮᱞᱚᱜ ᱠᱟᱱᱟ ᱟᱨᱦᱚᱸ, ᱯᱩᱨᱩᱵᱟᱜ ᱨᱤᱢᱤᱞ ᱡᱮᱜᱮᱫ ᱡᱮᱜᱮᱫ ᱵᱮᱲᱟᱭ ᱨᱟᱠᱟᱵ ᱢᱟᱹᱱᱤ᱾ ᱵᱮᱲᱟ ᱦᱚᱸ ᱨᱟᱠᱟᱵ ᱫᱮᱞᱟ ᱫᱮᱞᱤ ᱥᱮ ᱵᱮᱲᱟᱭ ᱨᱟᱠᱟᱵ ᱮᱱᱟ᱾ ᱜᱤᱫᱽᱨᱟᱹ ᱟᱯᱮ ᱵᱮᱨᱮᱫ ᱠᱟᱛᱮ, ᱚᱱᱟ ᱥᱚᱢᱚᱭ ᱜᱤᱫᱽᱨᱟᱹ ᱠᱚ ᱪᱮᱫ ᱠᱚ ᱪᱤᱠᱟᱹᱭᱟ? ᱜᱤᱫᱽᱨᱟᱹ ᱠᱚ ᱵᱮᱨᱮᱫ ᱠᱟᱛᱮ ᱧᱮᱞᱮ ᱯᱮ ᱥᱮ ᱩᱱᱤ᱾ ᱪᱤᱞᱤ ᱵᱚ ᱧᱮᱞᱮᱭᱟ? ᱧᱮᱞᱮᱭᱟ ᱵᱚᱱ ᱥᱤᱧ ᱪᱟᱸᱫᱳ, ᱡᱟᱦᱟᱸᱭ ᱵᱮᱞᱟ ᱨᱟᱠᱟᱵ ᱫᱮᱞᱟ ᱫᱮᱞᱤ ᱨᱟᱠᱟᱵᱚᱜ ᱠᱟᱱᱟ᱾ ᱩᱱᱤ ᱧᱮᱞᱮ ᱯᱮ᱾ ᱚᱱᱟ ᱥᱟᱶᱛᱮ ᱟᱨᱦᱚᱸ ᱪᱮᱫ ᱧᱮᱞᱚᱜ ᱠᱟᱱᱟ ᱱᱚᱰᱮ ᱚᱱᱚᱬᱦᱮ ᱨᱮ? ᱚᱱᱟ ᱥᱚᱢᱚᱭ ᱡᱟᱦᱟᱸᱭ ᱠᱟᱱᱟ ᱠᱚ ᱟᱵᱚᱨᱮᱱ ᱠᱟᱹᱢᱤ ᱠᱚ, ᱡᱟᱦᱟᱸ ᱯᱟᱛᱷᱟᱨ ᱪᱟᱥ ᱟᱵᱟᱫ ᱠᱚ ᱠᱟᱹᱢᱤᱭᱟ, ᱩᱱᱠᱩ ᱪᱮᱫ ᱠᱚ ᱪᱤᱠᱟᱹᱭᱮᱫᱟ? ᱤᱥᱤ ᱟᱲᱟᱜ ᱠᱚ ᱟᱱᱛᱮ ᱪᱟᱞᱟᱜ ᱠᱟᱱᱟ ᱠᱚ ᱪᱟᱥ ᱠᱟᱹᱢᱤ᱾ ᱚᱱᱟᱜᱮ ᱚᱱᱚᱞᱤᱭᱟᱹ ᱱᱚᱰᱮ ᱚᱱᱚᱬᱦᱮ ᱨᱮ ᱚᱞ ᱟᱠᱟᱫᱟ, ᱤᱥᱤ ᱟᱲᱟᱨ ᱜᱚᱜ ᱠᱟᱛᱮ ᱪᱟᱞᱟᱜ ᱠᱟᱱᱟᱭ ᱪᱟᱹᱥᱤ᱾ ᱵᱷᱤᱰᱤ ᱢᱮᱨᱚᱢ ᱥᱚᱛᱩᱜ ᱠᱟᱛᱮ ᱦᱟᱱᱠᱩ ᱜᱩᱛᱤ ᱫᱟᱹᱥᱤ᱾ ᱚᱱᱠᱟᱜᱮ ᱜᱩᱛᱤ ᱠᱚ ᱪᱮᱫ ᱠᱚ ᱪᱟᱞᱟᱜ ᱠᱟᱱᱟ, ᱢᱮᱨᱚᱢ ᱵᱷᱤᱰᱤ ᱠᱚ ᱟᱱᱛᱮ ᱜᱩᱯᱤ ᱠᱚ ᱪᱟᱞᱟᱜ ᱠᱟᱱᱟ᱾ ᱚᱱᱟ ᱨᱮᱱᱟᱜ ᱪᱤᱛᱟᱹᱨ ᱠᱚᱦᱚᱸ ᱱᱚᱣᱟ ᱚᱱᱚᱬᱦᱮ ᱨᱮ ᱠᱷᱩᱵ ᱵᱷᱟᱹᱜᱤ ᱛᱮᱜᱮ ᱪᱤᱛᱟᱹᱨ ᱞᱮᱠᱟᱛᱮ ᱜᱩᱱᱟᱹᱱ ᱨᱮ ᱯᱷᱩᱴᱟᱹᱣ ᱨᱟᱠᱟᱵᱚᱜ ᱠᱟᱱᱟ᱾ ᱚᱱᱟ ᱥᱟᱶᱛᱮ ᱟᱨᱦᱚᱸ ᱪᱮᱫ ᱧᱮᱞᱚᱜ ᱠᱟᱱᱟ? ᱡᱚᱢ ᱡᱚᱢ ᱯᱮ ᱵᱟᱥᱠᱮ ᱢᱟᱹᱰᱤ, ᱦᱚᱨᱚᱜ ᱛᱟᱯᱮ ᱫᱷᱩᱛᱤ᱾ ᱛᱟᱦᱞᱮ ᱡᱟᱦᱟᱸᱭ ᱠᱚ ᱯᱟᱲᱦᱟᱣ ᱯᱟᱹᱴᱷᱩᱣᱟᱹ ᱠᱚᱲᱟ ᱠᱚ, ᱢᱟᱹᱭ ᱠᱚ ᱵᱟᱹᱵᱩ ᱠᱚ, ᱛᱟᱦᱞᱮ ᱪᱮᱫ ᱵᱤᱥᱚᱭ ᱠᱚ ᱧᱮᱞ ᱧᱟᱢᱚᱜ ᱠᱟᱱᱟ? ᱥᱮᱛᱟᱜ ᱛᱚᱨᱟ ᱨᱮᱱᱟᱜ, ᱥᱮᱛᱟᱜ ᱨᱮᱱᱟᱜ ᱡᱟᱦᱟᱸ ᱢᱟᱹᱰᱤ ᱠᱚ ᱥᱮ ᱡᱚᱡᱚᱢᱟᱜ ᱠᱚ ᱡᱟᱦᱟᱸ ᱡᱚᱢ ᱠᱟᱛᱮ ᱜᱮ ᱥᱟᱯᱲᱟᱣ ᱠᱟᱛᱮ, ᱫᱷᱩᱛᱤ ᱥᱟᱯᱲᱟᱣ ᱠᱟᱛᱮ ᱥᱮ ᱥᱟᱯᱷᱟ ᱥᱟᱹᱯᱷᱤ ᱠᱤᱪᱨᱤᱡ ᱠᱚ ᱦᱚᱨᱚᱜ ᱠᱟᱛᱮ, ᱛᱟᱦᱞᱮ ᱚᱠᱟ ᱥᱮᱫ ᱠᱚ ᱪᱟᱞᱟᱜᱼᱟ, ᱚᱱᱟ ᱠᱟᱛᱷᱟ ᱜᱮ ᱱᱚᱰᱮ ᱚᱱᱚᱞᱤᱭᱟᱹ, ᱚᱱᱚᱬᱦᱤᱭᱟᱹ ᱱᱚᱰᱮ ᱚᱞ ᱯᱩᱥᱴᱟᱹᱣ ᱟᱠᱟᱫ ᱛᱟᱵᱚᱱᱟ᱾ ᱟᱫᱚ ᱪᱮᱫ ᱟᱹᱰᱤ ᱫᱟᱢᱟᱱ ᱠᱟᱹᱢᱤ, ᱡᱟᱦᱟᱸ ᱠᱟᱹᱢᱤ ᱠᱟᱱ ᱛᱟᱵᱚᱱᱟ ᱥᱮᱛᱟᱜ ᱵᱮᱲᱟ ᱨᱮᱱᱟᱜ ᱡᱮ ᱚᱞᱚᱜ ᱯᱟᱲᱦᱟᱣ, ᱚᱱᱟᱜᱮ ᱱᱚᱰᱮ ᱞᱟᱹᱭ ᱯᱩᱥᱴᱟᱹᱣ ᱫᱟᱭ ᱚᱱᱚᱞᱤᱭᱟᱹ, ᱚᱞᱚᱜ ᱥᱮᱬᱟ ᱞᱟᱹᱜᱤᱫ ᱟᱯᱮ ᱥᱟᱡᱟᱣ ᱛᱟᱯᱮ ᱯᱩᱛᱷᱤ᱾ ᱚᱞᱚᱜ ᱥᱮᱬᱟ ᱞᱟᱹᱜᱤᱫ ᱟᱯᱮ ᱥᱟᱡᱟᱣ ᱛᱟᱯᱮ ᱯᱩᱛᱷᱤ᱾ ᱦᱚᱨᱛᱮ ᱪᱟᱞᱟᱜ ᱜᱟᱛᱮ ᱛᱩᱞᱩᱡ ᱟᱞᱚ ᱴᱷᱟᱹᱭᱴᱷᱤᱭᱟᱹ ᱯᱮ᱾ ᱛᱚ ᱱᱚᱝᱠᱟ ᱧᱮᱞᱚᱜᱼᱟ, ᱚᱞᱚᱜ ᱯᱟᱲᱦᱟᱣ ᱠᱟᱹᱢᱤ ᱨᱮᱦᱚᱸ ᱡᱚᱛᱚ ᱠᱚᱵᱚ ᱟᱥᱚᱜᱼᱟ, ᱵᱚ ᱯᱟᱲᱦᱟᱜᱼᱟ᱾ ᱚᱱᱟ ᱠᱷᱟᱹᱛᱤᱨ ᱛᱮ ᱥᱮᱛᱟᱜ ᱥᱮᱛᱟᱜ ᱚᱞᱚᱜ ᱯᱟᱲᱦᱟᱣ ᱨᱮᱱᱟᱜ ᱠᱟᱛᱷᱟ ᱚᱱᱚᱞᱤᱭᱟᱹ ᱚᱸᱰᱮ ᱚᱞ ᱥᱚᱫᱚᱨ ᱠᱟᱜ ᱛᱟᱵᱚᱱᱟ᱾ ᱚᱱᱟ ᱥᱟᱶᱛᱮ ᱢᱤᱫ ᱵᱟᱨ ᱢᱟᱹᱭ ᱵᱟᱹᱵᱩ ᱠᱚ ᱱᱚᱝᱠᱟ ᱦᱚᱸᱠᱚ ᱧᱮᱞᱚᱜᱼᱟ ᱡᱮ ᱦᱚᱨᱛᱮ ᱪᱟᱞᱟᱜ ᱛᱩᱞᱩᱡ ᱦᱚᱭᱛᱳ ᱢᱤᱫ ᱵᱟᱨ ᱵᱟᱹᱲᱤᱡ ᱠᱟᱹᱢᱤ ᱠᱚ ᱠᱟᱹᱢᱤᱭᱟ, ᱥᱮ ᱯᱟᱲᱦᱟᱜ ᱵᱤᱥᱚᱭ ᱠᱚ ᱵᱟᱹᱜᱤ ᱠᱟᱛᱮ ᱮᱴᱟᱜ ᱥᱮᱫ ᱜᱮ ᱨᱟᱹᱥᱠᱟᱹ ᱡᱟᱹᱥᱛᱤ ᱠᱚ ᱩᱫᱩᱜᱟ᱾ ᱚᱱᱟ ᱠᱷᱟᱹᱛᱤᱨ ᱛᱮᱜᱮ ᱱᱚᱰᱮ ᱚᱱᱚᱲᱦᱤᱭᱟᱹ ᱟᱭᱟᱜ ᱚᱱᱚᱬᱦᱮ ᱨᱮ ᱞᱟᱹᱞᱟᱹᱭ ᱠᱟᱱᱟ, ᱦᱚᱨᱛᱮ ᱪᱟᱞᱟᱜ ᱜᱟᱛᱮ ᱛᱩᱞᱩᱡ ᱟᱞᱚ ᱴᱷᱟᱹᱭᱪᱤᱭᱟᱹ ᱯᱮ᱾ ᱢᱩᱪᱟᱹᱫ ᱡᱟᱦᱟᱸ ᱞᱟᱹᱞᱟᱹᱭ ᱠᱟᱱᱟᱭ, ᱟᱯᱮ ᱴᱷᱟᱶ ᱛᱮ ᱫᱩᱲᱩᱵ ᱠᱟᱛᱮ ᱚᱞᱚᱜ ᱥᱮᱬᱟᱭ ᱟᱯᱮ᱾ ᱱᱚᱜᱼᱚ ᱚᱱᱚᱲᱦᱤᱭᱟᱹ ᱠᱚᱣᱟᱜ ᱡᱟᱦᱟᱸ ᱚᱞ ᱚᱱᱚᱬᱦᱮ ᱨᱮ ᱟᱹᱰᱤ ᱵᱷᱟᱹᱜᱤ ᱛᱮᱭ ᱚᱞ ᱯᱩᱥᱴᱟᱹᱣ ᱠᱟᱜ ᱵᱚᱱᱟ᱾ ᱱᱚᱣᱟ ᱫᱚ ᱟᱹᱰᱤ ᱵᱷᱟᱹᱜᱤ ᱛᱮᱵᱚ ᱯᱟᱲᱦᱟᱜ ᱛᱟᱵᱚᱱᱟ ᱟᱵᱚᱣᱟᱜ ᱵᱤᱱᱤᱰ ᱨᱮ᱾ ᱟᱨ ᱚᱱᱟ ᱵᱤᱱᱤᱰ ᱨᱮ ᱯᱟᱲᱦᱟᱣ ᱥᱩᱵᱤᱫᱷᱟ ᱞᱟᱹᱜᱤᱫ ᱛᱮ ᱚᱱᱚᱞᱤᱭᱟᱹᱣᱟᱜ ᱡᱟᱦᱟᱸ ᱚᱞ ᱥᱟᱱᱛᱟᱲ ᱛᱮ ᱚᱞ ᱟᱠᱟᱱᱟ, ᱱᱚᱣᱟ ᱵᱟᱝᱞᱟ ᱛᱮᱦᱚᱸ ᱚᱞ ᱟᱠᱟᱱᱟ᱾ ᱵᱟᱝᱞᱟ ᱛᱮᱫᱚ ᱡᱟᱹᱥᱛᱤ ᱫᱚ ᱵᱷᱮᱫ ᱵᱟᱵᱚ ᱨᱟᱹᱯᱩᱫᱟ᱾ ᱛᱚᱵᱮ ᱱᱚᱝᱠᱟ ᱵᱚ ᱧᱮᱞᱟ ᱡᱮ ᱢᱤᱫ ᱵᱟᱨ ᱠᱟᱛᱷᱟ ᱫᱚ ᱦᱚᱭᱛᱳ ᱵᱚ ᱨᱟᱹᱯᱩᱫ ᱫᱟᱲᱮᱭᱟᱜᱼᱟ, ᱛᱚᱵᱮ ᱡᱟᱹᱥᱛᱤ ᱡᱟᱹᱨᱩᱲ ᱵᱟᱹᱱᱩᱜ ᱛᱟᱵᱚᱱᱟ᱾ ᱠᱷᱟᱹᱞᱤ ᱵᱟᱝᱞᱟ ᱛᱮ ᱱᱟᱥᱮᱭᱟᱜ ᱵᱚ ᱟᱸᱡᱚᱢ ᱠᱟᱜᱼᱟ ᱥᱮ ᱵᱚ ᱞᱟᱹᱭ ᱠᱟᱜᱼᱟ᱾ ᱵᱟᱝᱞᱟ ᱛᱮᱫᱚ ᱱᱚᱝᱠᱟ, ᱵᱟᱝᱞᱟ ᱛᱮᱫᱚ ᱤᱱᱠᱟᱹᱜᱮ, ᱚᱱᱟ ᱨᱮᱱᱟᱜ ᱧᱩᱛᱩᱢ ᱦᱚᱸ ᱵᱷᱳᱨ ᱵᱮᱞᱟ, ᱥᱟᱱᱛᱟᱲ ᱛᱟᱦᱮᱸ ᱠᱟᱱᱟ ᱵᱷᱳᱨ ᱵᱮᱲᱟ᱾ ᱟᱫᱚ ᱵᱟᱝᱞᱟ ᱵᱷᱳᱨ ᱵᱮᱞᱟ ᱫᱚ ᱱᱚᱝᱠᱟ, ᱢᱟᱱᱚᱛᱟᱱ ᱥᱟᱹᱫᱷᱩ ᱨᱟᱢᱪᱟᱸᱫᱽ ᱢᱩᱨᱢᱩᱭ ᱞᱟᱹᱞᱟᱹᱭ ᱠᱟᱱᱟ, রাত পোহালে পাখিরা সব কিচিরমিচির করে, ঘাসের ডগায় গুড়ি গুড়ি শিশির ঝরে পড়ে, মন প্রাণ শীতল করে ঝিরিঝিরি হাওয়া, বাগানে ফুল, বেলি জবা, সবার ছুটে যাওয়া, বাতাস ভরে ফুলের সুবাস চতুর্দিকে চলে। একসাথে সব ডাইনে বাঁয়ে মজায় উঠে দুলে। পোকামাকড় আসছে কাছে, চুষবে বলে রস। ফুর্তিতে সব লাফিয়ে উঠে, মিটবে মনের আশ। লাল ঝলমল পূবালি মেঘ, সূর্য যে ওই ডাকে, শিশুরা সব উঠে পড়ো, তাকিয়ে দেখো তাকে। লাঙ্গল জোয়াল ঘাড়ে নিয়ে চলল মাঠে চাষি, ছাগল ভেড়া খেদিয়ে নিয়ে যাচ্ছে দাস দাসী। বাসি মাড় খেয়ে নিয়ে পরে নাও ধুতি, লেখাপড়া শিখতে বসো, সাজিয়ে নাও পুঁথি। চলতে পথে বধূর সাথে থমকে থেমো না, নিজের ঘরে পড়তে বসো, নইলে হবে না। ᱡᱚᱦᱟᱨ᱾